ᱩᱠᱩᱨᱭᱟ, ᱚᱠᱟᱭᱮᱱᱟᱢ? ᱫᱮᱞᱟ ᱦᱤᱡᱩᱜ ᱢᱮ ᱞᱚᱜᱚᱱ, ᱥᱟᱹᱲᱤᱢ ᱦᱚᱧ ᱩᱛᱩᱲ ᱟᱠᱟᱫᱟ, ᱞᱚᱜᱚᱱ ᱵᱚᱱ ᱫᱟᱵ ᱜᱚᱜ ᱠᱟᱜᱼᱟ᱾ ᱵᱟᱢ ᱧᱮᱞ ᱫᱟ ᱥᱮᱛᱟᱜ ᱠᱷᱚᱱ ᱜᱮ ᱥᱤᱛᱩᱝ ᱠᱟᱱᱟ ᱪᱮᱫ ᱞᱮᱠᱟ? ᱞᱚᱜᱚᱱ ᱦᱤᱡᱩᱜ ᱢᱮ, ᱫᱮᱞᱟ ᱫᱮᱞᱟ᱾ ᱟᱫᱚ ᱥᱟᱹᱲᱤᱢ ᱫᱚ ᱪᱮᱫ ᱞᱮᱠᱟ ᱵᱚᱱ ᱫᱟᱵᱟ? ᱮᱭᱟ, ᱪᱮᱫ ᱞᱮᱠᱟ ᱵᱚᱱ ᱫᱟᱵᱟ ᱧᱮᱞ ᱜᱮᱭᱟᱢ ᱦᱟᱸᱜ᱾ ᱥᱟᱨᱟ ᱜᱷᱟᱹᱲᱤᱡ ᱜᱮ ᱢᱳᱵᱟᱭᱤᱞ ᱜᱮᱢ ᱩᱭᱩᱝ ᱠᱟᱜᱼᱟ, ᱪᱮᱫ ᱮᱢ ᱵᱩᱡᱟ? ᱫᱮᱞᱟ ᱞᱚᱜᱚᱱ ᱦᱤᱡᱩᱜ ᱢᱮ, ᱥᱟᱹᱲᱤᱢᱤᱧ ᱫᱮᱡᱚᱜ ᱠᱟᱱᱟ ᱦᱟᱸᱜ᱾ ᱪᱮᱫ? ᱥᱟᱹᱲᱤᱢᱮᱢ ᱫᱮᱡᱚᱜᱼᱟ? ᱚᱛ ᱠᱷᱚᱱᱟᱜ ᱫᱚ ᱵᱟᱝ ᱜᱟᱱᱚᱜ ᱛᱮ? ᱮᱭᱟ, ᱪᱚᱴ ᱵᱟᱹᱧ ᱫᱮᱡ ᱞᱮᱱᱠᱷᱟᱱ ᱪᱤᱠᱟᱹᱛᱮ ᱜᱟᱱᱚᱜᱼᱟ ᱚᱛ ᱠᱷᱚᱱᱟᱜ ᱫᱚ? ᱪᱚᱴ ᱥᱮᱫ ᱮᱢ ᱫᱮᱡᱚᱜᱼᱟ, ᱟᱫᱚ ᱛᱤᱱᱟᱹᱜ ᱪᱚᱴᱮᱢ ᱫᱮᱡᱚᱜ ᱛᱮ? ᱮᱭᱟ, ᱪᱚᱴ ᱥᱮᱫ ᱢᱮᱱ ᱫᱚ ᱤᱧ ᱫᱚ ᱥᱟᱹᱲᱤᱢ ᱪᱚᱴᱤᱧ ᱫᱮᱡᱚᱜᱼᱟ᱾ ᱟᱫᱚ ᱥᱟᱹᱲᱤᱢ ᱪᱚᱴ ᱢᱚᱛᱚᱡ ᱜᱮᱢ ᱫᱮᱡᱚᱜᱼᱟ, ᱫᱟᱨᱮ ᱪᱚᱴ ᱫᱚ ᱵᱟᱢ ᱫᱮᱡᱚᱜ ᱛᱮ? ᱮᱭᱟ, ᱱᱤᱛᱚᱜ ᱫᱚ ᱥᱟᱹᱲᱤᱢ ᱫᱟᱵ ᱨᱮᱭᱟᱜ ᱠᱟᱛᱷᱟ ᱦᱩᱭᱩᱜ ᱠᱟᱱᱟ, ᱫᱟᱨᱮ ᱫᱮᱡ ᱨᱮᱭᱟᱜ ᱫᱚ ᱵᱟᱝ ᱦᱩᱭᱩᱜ ᱠᱟᱱᱟ ᱠᱟᱛᱷᱟ ᱫᱚ᱾ ᱟᱫᱚ ᱥᱟᱹᱲᱤᱢ ᱫᱟᱵ ᱨᱮᱭᱟᱜ ᱠᱟᱛᱷᱟ ᱦᱩᱭᱩᱜ ᱠᱟᱱ ᱠᱷᱟᱱ ᱫᱚ ᱫᱟᱨᱮ ᱫᱮᱡ ᱨᱮᱭᱟᱜ ᱠᱟᱛᱷᱟ ᱫᱚ ᱛᱤᱨᱮ ᱦᱩᱭᱩᱜᱼᱟ? ᱮᱭᱟ, ᱦᱩᱭᱩᱜᱼᱟ, ᱦᱩᱭᱩᱜᱼᱟ, ᱚᱠᱛᱚ ᱨᱮᱫᱚ ᱥᱟᱱᱟᱢᱟᱜ ᱜᱮ ᱦᱩᱭᱩᱜᱼᱟ᱾ ᱫᱮᱱ ᱫᱮᱱ, ᱟᱢ ᱫᱚ ᱞᱚᱜᱚᱱ ᱵᱩᱥᱩᱵ ᱟᱹᱜᱩᱭ ᱢᱮ ᱛᱚ᱾ ᱵᱩᱥᱩᱵ ᱤᱧ ᱟᱹᱜᱩᱭᱟ, ᱟᱫᱚ ᱵᱩᱥᱩᱵ ᱫᱚᱢ ᱪᱤᱠᱟᱹᱭ ᱛᱮ? ᱮᱭᱟ, ᱵᱩᱥᱩᱵ ᱛᱮᱫᱚ ᱥᱟᱹᱲᱤᱢᱤᱧ ᱫᱟᱵᱟ, ᱵᱩᱡᱷᱟᱹᱣ ᱮᱫᱟᱢ ᱥᱮ ᱵᱟᱝ? ᱟᱫᱚ ᱥᱟᱹᱲᱤᱢ ᱫᱟᱵ ᱫᱚ ᱵᱩᱥᱩᱵ ᱛᱮᱫᱚ ᱪᱮᱫᱟᱜ? ᱴᱟᱹᱞᱤ ᱛᱮᱫᱚ ᱵᱟᱝ ᱜᱟᱱᱚᱜ ᱛᱮ? ᱳ ᱦᱳ ᱦᱳ, ᱮᱭᱟ, ᱱᱚᱣᱟ ᱫᱚ ᱵᱩᱥᱩᱵ ᱚᱲᱟᱜ ᱠᱟᱱᱟ, ᱵᱩᱥᱩᱵ ᱛᱮᱜᱮ ᱫᱟᱵ ᱦᱩᱭᱩᱜᱼᱟ, ᱵᱩᱡᱷᱟᱹᱣ ᱮᱫᱟᱢ ᱥᱮ ᱵᱟᱝ? ᱟᱫᱚ ᱪᱮᱫ, ᱵᱩᱥᱩᱵ ᱚᱲᱟᱜ ᱫᱚ ᱴᱟᱹᱞᱤ ᱛᱮᱫᱚ ᱵᱟᱝ ᱠᱚ ᱫᱟᱵ ᱛᱮ? ᱮᱭᱟ, ᱵᱩᱥᱩᱵ ᱚᱲᱟᱜ ᱫᱚ ᱮᱠᱷᱮᱱ ᱵᱩᱥᱩᱵ ᱛᱮᱜᱮ ᱫᱟᱵ ᱜᱟᱱᱚᱜᱼᱟ, ᱴᱟᱹᱞᱤ ᱛᱮᱫᱚ ᱫᱟᱵ ᱵᱟᱝ ᱜᱟᱱᱚᱜᱼᱟ᱾ ᱛᱚ ᱵᱟᱝ ᱜᱟᱱᱚᱜ ᱠᱷᱟᱱ ᱫᱚ ᱪᱮᱫ ᱜᱟᱱᱚᱜᱼᱟ? ᱫᱷᱩᱨ ᱫᱷᱩᱨ, ᱟᱢ ᱫᱟᱨᱟᱭ ᱫᱚ ᱪᱮᱫ ᱦᱚᱸ ᱵᱟᱝ ᱦᱩᱭᱩᱜ ᱠᱟᱱᱟ᱾ ᱤᱧ ᱫᱚ ᱥᱟᱹᱲᱤᱢ ᱪᱚᱴᱤᱧ ᱫᱮᱡᱚᱜ ᱠᱟᱱᱟ᱾ ᱟᱢ ᱫᱚ ᱫᱩ ᱵᱩᱥᱩᱵ ᱟᱹᱜᱩᱣᱟᱹᱧ ᱢᱮ ᱟᱨ ᱞᱟᱫᱮᱣᱟᱹᱧ ᱢᱮ᱾ ᱟᱫᱚ ᱵᱩᱥᱩᱵ ᱫᱚ ᱚᱛ ᱠᱷᱚᱱ ᱫᱚ ᱪᱤᱠᱟᱹᱛᱤᱧ ᱞᱟᱫᱮᱭᱟ? ᱮᱭᱟ, ᱵᱩᱥᱩᱵ ᱫᱚ ᱚᱛ ᱠᱷᱚᱱ ᱥᱚᱦᱚᱨ ᱠᱟᱛᱮ ᱞᱟᱫᱮᱣᱟᱹᱧ ᱢᱮ᱾ ᱵᱩᱥᱩᱵ ᱫᱚ ᱟᱫᱚ ᱚᱛ ᱠᱷᱚᱱ ᱫᱚ ᱪᱮᱫ ᱞᱮᱠᱟᱧ ᱥᱚᱦᱚᱨᱟ? ᱮᱭᱟ, ᱱᱩᱭ ᱜᱤᱫᱽᱨᱟᱹ ᱫᱚ ᱟᱫᱚ ᱪᱮᱫ ᱞᱮᱠᱟᱧ ᱵᱩᱡᱷᱟᱹᱣᱮᱭᱟ? ᱮᱭᱟ, ᱵᱩᱥᱩᱵ ᱥᱟᱵ ᱢᱮ ᱟᱨ ᱚᱛ ᱠᱷᱚᱱ ᱪᱚᱴ ᱥᱮᱫ ᱞᱮᱵᱫᱟ ᱜᱚᱜ ᱤᱧ ᱢᱮ᱾ ᱵᱩᱡᱷᱟᱹᱣ ᱜᱮ ᱵᱟᱭ ᱧᱟᱢᱮᱜᱼᱟ᱾ ᱟᱫᱚ ᱵᱩᱥᱩᱵ ᱫᱚ ᱪᱚᱴ ᱠᱷᱚᱱ ᱞᱟᱛᱟᱨ ᱥᱮᱱᱤᱧ ᱞᱮᱵᱫᱟᱭ ᱠᱷᱟᱱ ᱵᱟᱝ ᱜᱟᱱᱚᱜ ᱛᱮ? ᱮᱭᱟ, ᱵᱩᱥᱩᱵ ᱫᱚ ᱪᱮᱠᱟᱛᱮ ᱪᱮᱛᱟᱱ ᱠᱷᱚᱱ ᱞᱟᱛᱟᱨ ᱥᱮᱱᱮᱢ ᱞᱮᱵᱫᱟᱭᱟ? ᱵᱩᱥᱩᱵ ᱢᱟᱛᱚ ᱞᱟᱛᱟᱨ ᱨᱮᱜᱮ ᱛᱟᱦᱮᱱ ᱭᱟ᱾ ᱟᱫᱚ ᱥᱟᱱᱟᱢ ᱵᱩᱥᱩᱵ ᱞᱟᱛᱟᱨ ᱠᱷᱚᱡ ᱪᱚᱴ ᱥᱮᱫ ᱤᱧ ᱞᱟᱫᱮᱭᱟ ᱟᱨ ᱪᱚᱴ ᱠᱷᱚᱡ ᱞᱟᱛᱟᱨ ᱥᱮᱱᱤᱧ ᱞᱮᱵᱫᱟᱭᱟ, ᱟᱫᱚ ᱵᱟᱝ ᱦᱩᱭᱩᱜ ᱛᱮ? ᱦᱮᱸ, ᱦᱮᱸ, ᱦᱩᱭᱩᱜ ᱜᱮᱭᱟ, ᱦᱩᱭᱩᱜ ᱜᱮᱭᱟ᱾ ᱟᱢ ᱫᱟᱨᱟᱭ ᱛᱮᱫᱚ ᱥᱟᱱᱟᱢᱟᱜ ᱜᱮ ᱦᱩᱭᱩᱜᱼᱟ᱾ ᱟᱢ ᱫᱚ ᱟᱫᱚ ᱵᱩᱥᱩᱵ ᱫᱚ ᱵᱟᱝ ᱞᱟᱫᱮ ᱦᱩᱭᱩᱜ ᱛᱟᱢᱟ᱾ ᱪᱟᱞᱟᱜ ᱢᱮ, ᱪᱟᱞᱟᱜ ᱢᱮ, ᱢᱳᱵᱟᱭᱤᱞ ᱜᱮ ᱩᱭᱩᱝ ᱠᱟᱜ ᱢᱮ ᱫᱩ᱾ ᱵᱟᱯᱨᱮ, ᱠᱩᱞᱤ ᱠᱩᱞᱤ ᱛᱮ ᱵᱚᱦᱚᱜ ᱜᱮ ᱟᱹᱪᱩᱨ ᱪᱟᱵᱟ ᱠᱮᱫ ᱛᱤᱧᱟᱹ᱾ ᱫᱩ, ᱫᱩ, ᱟᱢ ᱫᱚ ᱪᱟᱞᱟᱜ ᱢᱮ, ᱵᱟᱝ ᱞᱟᱫᱮ ᱦᱩᱭᱩᱜ ᱛᱟᱢᱟ᱾ ᱦᱮᱸ, ᱥᱟᱱᱟᱢ ᱠᱟᱹᱢᱤ ᱨᱮᱭᱟᱜ ᱢᱩᱰ ᱠᱚᱭ ᱪᱟᱵᱟ ᱠᱮᱫ ᱛᱤᱧᱟᱹ᱾ ᱟᱨᱮ, ᱟᱨᱮ, ᱢᱩᱰ ᱫᱚ ᱪᱮᱠᱟᱛᱮ ᱪᱟᱵᱟᱭᱮᱱᱟ? ᱠᱟᱹᱢᱤ ᱨᱮᱭᱟᱜ ᱢᱩᱰ ᱫᱚ ᱪᱮᱠᱟᱛᱮ ᱪᱟᱵᱟᱭᱮᱱ ᱛᱟᱢᱟ? ᱞᱟᱫᱮᱭᱟᱢ ᱠᱟᱹᱱᱟᱹᱧ, ᱞᱟᱫᱮᱭᱟᱢ ᱠᱟᱹᱱᱟᱹᱧ, ᱟᱢ ᱫᱚ ᱥᱟᱹᱲᱤᱢ ᱪᱮᱛᱟᱱ ᱫᱮᱡᱚᱜ ᱢᱮ᱾ ᱵᱟᱯᱨᱮ, ᱠᱩᱞᱤ ᱠᱩᱞᱤ ᱛᱮ ᱵᱚᱦᱚᱜ ᱜᱮᱢ ᱟᱹᱪᱩᱨ ᱟᱠᱟᱫ ᱛᱤᱧᱟᱹ᱾ ᱱᱤᱛᱚᱜ ᱡᱩᱫᱤ ᱥᱟᱹᱲᱤᱢ ᱪᱮᱛᱟᱱᱤᱧ ᱫᱮᱡᱚᱜᱼᱟ, ᱮᱱᱠᱷᱟᱱ ᱫᱮᱡ ᱠᱟᱛᱮ ᱵᱚᱦᱚᱜ ᱟᱹᱪᱩᱨ ᱠᱟᱛᱮ ᱤᱧ ᱧᱩᱨᱩᱜᱼᱟ᱾ ᱟᱨ ᱪᱟᱯ ᱪᱟᱯᱟ ᱠᱟᱛᱮ ᱧᱩᱨ ᱠᱩᱪᱮ ᱠᱟᱛᱮ ᱤᱧ ᱜᱚᱡᱚᱜᱼᱟ᱾ ᱟᱨᱮ, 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 ᱚᱠᱚᱭ ᱯᱮ ᱞᱟᱹᱭ ᱠᱮᱭᱟ ᱡᱚᱡᱚ ᱥᱟᱠᱟᱢ ᱛᱮᱫᱚ ᱵᱩᱥᱩᱵ ᱚᱲᱟᱜ ᱫᱟᱵ ᱫᱚ ᱜᱟᱱᱚᱜᱼᱟ ᱥᱮ ᱵᱟᱝ?